ᱡᱚᱦᱟᱨ ᱜᱮ ᱜᱟᱛᱮ ᱠᱚ, ᱢᱤᱫᱴᱮᱡ ᱥᱟᱱᱛᱷᱟᱞ ᱜᱚᱜᱚᱣᱟᱜ ᱮᱠᱟᱣᱩᱱᱴ ᱠᱷᱚᱱ 42,000 ᱯᱚᱭᱥᱟ ᱠᱷᱟᱹᱞᱤᱭᱮᱱᱟ᱾ ᱜᱟᱛᱮ ᱠᱚ, ᱱᱚᱣᱟ ᱜᱷᱟᱴᱱᱟ ᱪᱮᱫ ᱞᱮᱠᱟᱛᱮ ᱜᱷᱟᱴᱟᱣ ᱮᱱᱟ ᱟᱨ ᱚᱠᱟ ᱨᱮᱱᱟᱜ ᱜᱷᱟᱴᱱᱟ ᱠᱟᱱᱟ ᱟᱨ ᱪᱮᱫ ᱞᱮᱠᱟᱛᱮ ᱱᱚᱝᱠᱟᱱᱟᱜ ᱜᱷᱟᱴᱱᱟ ᱠᱷᱚᱱ ᱵᱚᱱ ᱵᱟᱧᱪᱟᱣ ᱫᱟᱲᱮᱭᱟᱜᱼᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱡᱷᱟᱲᱠᱷᱚᱸᱰ ᱨᱮᱱᱟᱜ ᱜᱤᱨᱤᱰᱤᱦ ᱡᱮᱞᱟ ᱰᱩᱢᱨᱤ ᱯᱨᱚᱠᱷᱚᱸᱰ ᱚᱱᱛᱚᱨᱜᱚᱛ ᱢᱤᱫᱴᱮᱡ ᱚᱱᱠᱟᱱᱟᱜ ᱥᱩᱫᱩᱨᱣᱚᱨᱛᱤ ᱮᱞᱟᱠᱟ, ᱡᱟᱦᱟᱸ ᱨᱮ ᱢᱤᱫᱴᱮᱡ ᱥᱟᱱᱛᱷᱟᱞ ᱜᱚᱜᱚᱭ ᱛᱟᱦᱮᱱ ᱠᱟᱱ ᱛᱟᱦᱮᱱᱟ, ᱡᱟᱦᱟᱸᱭᱟᱜ ᱧᱩᱛᱩᱢ ᱫᱚ ᱠᱟᱱᱟ ᱥᱩᱠᱩᱨᱢᱚᱱᱤ ᱫᱮᱵᱤ᱾ ᱜᱟᱛᱮ ᱠᱚ, ᱢᱤᱫᱴᱮᱡ ᱚᱱᱠᱟᱱᱤᱡ ᱞᱮᱰᱤ ᱡᱟᱦᱟᱸ ᱫᱚ ᱚᱞ ᱯᱟᱲᱦᱟᱣ ᱡᱟᱫᱟ ᱵᱟᱭ ᱛᱟᱦᱮᱸ ᱞᱮᱱᱟ᱾ ᱱᱩᱭᱟᱜ ᱮᱠᱟᱣᱩᱱᱴ ᱨᱮ 42,000 ᱯᱚᱭᱥᱟ ᱛᱟᱦᱮᱸ ᱞᱮᱱ ᱛᱟᱭᱟ ᱟᱨ ᱱᱩᱭ ᱨᱮᱱ ᱵᱟᱨᱭᱟ ᱠᱚᱲᱟ ᱫᱚ ᱵᱟᱦᱨᱮ ᱨᱮᱠᱤᱱ ᱠᱟᱹᱢᱤ ᱠᱟᱱ ᱛᱟᱦᱮᱱᱟ᱾ ᱜᱟᱛᱮ ᱠᱚ, ᱱᱩᱭᱟᱜ ᱫᱚ ᱥᱚᱨᱠᱟᱨᱤ ᱨᱮᱱᱟᱜ ᱟᱭᱢᱟ ᱜᱟᱱ ᱭᱳᱡᱽᱱᱟ, ᱯᱮᱱᱥᱚᱱ ᱭᱳᱡᱽᱱᱟ ᱦᱤᱡᱩᱜ ᱠᱟᱱ ᱛᱟᱦᱮᱱᱟ ᱟᱨ ᱥᱟᱛᱷ ᱨᱮ ᱱᱩᱭ ᱨᱮᱱ ᱠᱚᱲᱟ ᱦᱚᱸ ᱱᱩᱭᱟᱜ ᱮᱠᱟᱣᱩᱱᱴ ᱨᱮᱜᱮ ᱯᱚᱭᱥᱟ ᱠᱤᱱ ᱠᱩᱞᱮᱫ ᱛᱟᱦᱮᱱᱟ᱾ ᱜᱟᱛᱮ ᱠᱚ, ᱚᱲᱟᱜ ᱨᱮ ᱠᱩᱪ ᱠᱟᱢ ᱛᱟᱦᱮᱸ ᱞᱮᱱ ᱛᱟᱠᱚᱣᱟ, ᱡᱟᱦᱟᱸ ᱣᱟᱡᱟ ᱛᱮ ᱱᱤᱱᱟᱹᱜ ᱯᱚᱭᱥᱟ ᱮᱠᱟᱣᱩᱱᱴ ᱨᱮ ᱛᱟᱦᱮᱸ ᱞᱮᱱᱟ᱾ ᱞᱮᱠᱤᱱ ᱟᱪᱟᱱᱚᱠ ᱵᱩᱫᱷᱵᱟᱨ ᱦᱤᱞᱳᱜ 11 ᱵᱟᱡᱮ ᱱᱩᱭᱟᱜ ᱯᱷᱳᱱ ᱨᱮ ᱢᱤᱫᱴᱮᱡ ᱯᱷᱳᱱ ᱦᱤᱡᱩᱜ ᱠᱟᱱᱟ ᱟᱨ ᱚᱱᱟ ᱯᱷᱳᱱ ᱮ ᱩᱴᱷᱟᱹᱣ ᱮᱫᱟ ᱟᱨ ᱠᱚ ᱢᱮᱛᱟᱭ ᱠᱟᱱᱟ, "ᱟᱢᱟᱜ ᱠᱷᱟᱛᱟ ᱡᱟᱦᱟᱸ ᱢᱮᱱᱟᱜᱼᱟ, ᱟᱢᱟᱜ ᱠᱷᱟᱛᱟ ᱵᱚᱱᱫᱚᱜ ᱞᱟᱹᱜᱤᱫ, ᱟᱢᱟᱜ ᱠᱷᱟᱛᱟ ᱨᱮ ᱡᱟᱦᱟᱸ ᱛᱤᱱᱟᱹᱜ ᱯᱚᱭᱥᱟ ᱢᱮᱱᱟᱜᱼᱟ, ᱱᱚᱣᱟ ᱯᱚᱭᱥᱟ ᱵᱟᱢ ᱩᱰᱩᱠ ᱫᱟᱲᱮᱭᱟᱜᱼᱟ, ᱪᱮᱫᱟᱜ ᱥᱮ ᱟᱢᱟᱜ ᱠᱷᱟᱛᱟ ᱨᱮ ᱠᱩᱪ ᱯᱨᱚᱵᱞᱮᱢ ᱦᱮᱡ ᱟᱠᱟᱱᱟ᱾ ᱟᱜᱟᱨ ᱱᱤᱛ ᱯᱷᱳᱱ ᱛᱮ ᱠᱩᱪ ᱱᱟᱢᱵᱟᱨᱥ ᱞᱮ ᱵᱷᱮᱡᱟ ᱟᱢᱟ, ᱟᱢᱟᱜ ᱧᱩᱛᱩᱢ ᱰᱤᱴᱮᱞᱥ, ᱮᱠᱟᱣᱩᱱᱴ ᱰᱤᱴᱮᱞᱥ ᱮᱢ ᱞᱟᱹᱭ ᱠᱮᱫᱟ, ᱢᱮᱱᱠᱷᱟᱱ ᱛᱚ ᱟᱢᱟᱜ ᱠᱷᱟᱛᱟ ᱯᱷᱤᱨ ᱛᱮᱞᱮ ᱪᱟᱹᱞᱩ ᱫᱟᱲᱮᱭᱟᱜᱼᱟ᱾" ᱪᱮᱫᱟᱜ ᱥᱮ ᱡᱟᱦᱟᱸᱭ ᱩᱱᱤ ᱯᱷᱳᱱ ᱞᱮᱫᱟ, ᱩᱱᱤ ᱫᱚᱭ ᱢᱮᱱᱮᱫ ᱛᱟᱦᱮᱱ, "ᱤᱧ ᱫᱚ ᱵᱮᱝᱠ ᱠᱷᱚᱱᱤᱧ ᱨᱚᱲ ᱮᱫᱟ, ᱟᱨ ᱵᱮᱝᱠ, ᱟᱢᱟᱜ ᱡᱟᱦᱟᱸ ᱵᱮᱝᱠ ᱢᱮᱱᱟᱜ ᱛᱟᱢᱟ, ᱚᱱᱟ ᱵᱮᱝᱠ ᱠᱷᱚᱱ ᱜᱤᱧ ᱨᱚᱲ ᱮᱫᱟ, ᱟᱨ ᱟᱢᱟᱜ ᱮᱠᱟᱣᱩᱱᱴ ᱱᱟᱢᱵᱟᱨ ᱵᱚᱱᱫᱚᱜ ᱛᱟᱢᱟ, ᱛᱚ ᱡᱚᱞᱫᱤ ᱠᱷᱚᱡ ᱡᱚᱞᱫᱤ ᱟᱢ ᱱᱚᱣᱟ ᱱᱚᱣᱟ ᱪᱤᱡᱽ ᱠᱟᱹᱢᱤ ᱢᱮ᱾" ᱛᱟᱵ ᱩᱱᱤ ᱫᱚ ᱟᱹᱰᱤ ᱡᱟᱹᱥᱛᱤ ᱦᱟᱲᱵᱟᱲᱟᱣ ᱮᱱᱟ᱾ ᱩᱱᱤ ᱥᱟᱱᱛᱷᱟᱞ ᱜᱚᱜᱚ ᱫᱚ ᱢᱮᱱ ᱠᱮᱫᱟ, "ᱪᱤᱠᱟᱛᱤᱧ, ᱪᱮᱫ ᱤᱧ ᱪᱤᱠᱟᱹᱭᱟ? ᱪᱮᱫᱟᱜ ᱥᱮ ᱤᱧᱟᱹᱜ ᱮᱠᱟᱣᱩᱱᱴ ᱨᱮ 40-42,000 ᱯᱚᱭᱥᱟ ᱦᱚᱸ ᱢᱮᱱᱟᱜᱼᱟ, ᱟᱨ ᱦᱟᱞ ᱯᱷᱤᱞᱦᱟᱞ ᱨᱮᱜᱮ ᱯᱚᱭᱥᱟ ᱦᱚᱸᱠᱚ ᱠᱩᱞ ᱠᱟᱣᱫᱤᱧᱟ, ᱟᱨ ᱟᱭᱢᱟ ᱜᱟᱱ ᱥᱚᱨᱠᱟᱨᱤ ᱭᱳᱡᱽᱱᱟ ᱨᱮᱱᱟᱜ ᱯᱚᱭᱥᱟ ᱦᱚᱸ ᱱᱚᱣᱟ ᱮᱠᱟᱣᱩᱱᱴ ᱨᱮᱜᱮ ᱦᱤᱡᱩᱜ ᱠᱟᱱ ᱛᱤᱧᱟ᱾" ᱞᱮᱠᱤᱱ ᱩᱱᱨᱮ ᱪᱮᱫ ᱦᱚᱸ ᱵᱟᱭ ᱵᱩᱡᱷᱟᱹᱣ ᱫᱟᱲᱮᱭᱟᱫᱟ᱾ ᱟᱨ ᱩᱱᱤ ᱡᱟᱦᱟᱸ ᱯᱷᱳᱱ ᱨᱮ ᱛᱟᱦᱮᱸ ᱞᱮᱱᱟ, ᱩᱱᱤ ᱢᱮᱛᱟᱣᱟᱭ ᱠᱟᱱᱟᱭ, "ᱢᱤᱫᱴᱮᱡ ᱱᱟᱢᱵᱟᱨ ᱤᱧ ᱵᱷᱮᱡᱟᱣᱟᱢ ᱠᱟᱱᱟ, ᱡᱟᱦᱟᱸ ᱫᱚ ᱢᱤᱫᱴᱮᱡ OTP ᱪᱟᱞᱟᱜ ᱠᱟᱱᱟ ᱟᱢᱟᱜ ᱢᱮᱥᱮᱡᱽ ᱨᱮ, ᱚᱱᱟ OTP ᱧᱮᱞ ᱠᱟᱛᱮ ᱞᱟᱹᱭᱟᱹᱧ ᱢᱮ, ᱚᱱᱟ OTP ᱨᱮᱱᱟᱜ ᱱᱟᱢᱵᱟᱨ ᱪᱮᱫ ᱠᱟᱱᱟ, ᱟᱢᱟᱜ ᱠᱷᱟᱛᱟ ᱡᱟᱦᱟᱸ ᱢᱮᱱᱟᱜᱼᱟ, ᱱᱚᱸᱰᱮ ᱠᱷᱚᱱ ᱜᱤᱧ ᱪᱟᱹᱞᱩ ᱠᱟᱛᱟᱢᱟ᱾" ᱜᱟᱛᱮ ᱠᱚ, ᱩᱱᱤ ᱡᱟᱦᱟᱸ ᱜᱚᱜᱚᱭ ᱛᱟᱦᱮᱸ ᱞᱮᱱᱟ, ᱩᱱᱤ ᱫᱚ ᱯᱟᱲᱦᱟᱣ ᱞᱤᱠᱷᱟᱹᱞ ᱵᱟᱭ ᱛᱟᱦᱮᱸ ᱞᱮᱱᱟ᱾ ᱡᱟᱦᱟᱸᱭ ᱧᱩᱛᱩᱢ ᱫᱚ ᱛᱟᱦᱮᱸ ᱞᱮᱱᱟ ᱥᱩᱠᱩᱨᱢᱚᱱᱤ ᱫᱮᱵᱤ, ᱩᱱᱤ ᱯᱟᱲᱦᱟᱣ ᱞᱤᱠᱷᱟᱹᱞ ᱵᱟᱭ ᱛᱟᱦᱮᱸ ᱞᱮᱱᱟ᱾ ᱞᱮᱠᱤᱱ ᱡᱟᱵ ᱚᱱᱟ OTP ᱦᱮᱡ ᱮᱱᱟ, ᱛᱚ ᱟᱥᱯᱟᱥ ᱨᱮ ᱢᱤᱫᱴᱮᱡ ᱜᱤᱫᱽᱨᱟᱹᱭ ᱛᱟᱦᱮᱸ ᱞᱮᱱᱟ, ᱡᱟᱦᱟᱸ ᱫᱚ ᱥᱚᱨᱠᱟᱨᱤ ᱥᱠᱩᱞ ᱠᱷᱚᱱᱮ ᱦᱤᱡᱩᱜ ᱠᱟᱱ ᱛᱟᱦᱮᱱᱟ᱾ ᱜᱟᱛᱮ ᱠᱚ, ᱩᱱᱤ ᱫᱚ ᱢᱟᱛᱨᱚ 6 ᱠᱞᱟᱥ ᱩᱱᱤ ᱜᱤᱫᱽᱨᱟᱹᱭ ᱯᱟᱲᱦᱟᱜ ᱠᱟᱱ ᱛᱟᱦᱮᱱᱟ᱾ ᱥᱤᱨᱤᱯ ᱩᱱᱤ ᱫᱚ ᱚᱱᱟ ᱢᱮᱥᱮᱡᱽ ᱪᱮᱫ ᱠᱟᱱᱟ ᱵᱟᱝ ᱠᱟᱱᱟ, ᱪᱮᱫ ᱜᱮ ᱵᱟᱭ ᱧᱮᱞ ᱩᱨᱩᱢ ᱫᱟᱲᱮᱭᱟᱜ ᱠᱟᱱ ᱛᱟᱦᱮᱱᱟ, ᱥᱤᱨᱤᱯ ᱱᱟᱢᱵᱟᱨᱮ ᱯᱟᱲᱦᱟᱣ ᱫᱟᱲᱮᱭᱟᱜ ᱠᱟᱱ ᱛᱟᱦᱮᱱᱟ᱾ ᱛᱚ ᱚᱱᱟ ᱱᱟᱢᱵᱟᱨ ᱩᱱᱤ ᱞᱟᱹᱭ ᱟᱫᱮᱭᱟᱭ, ᱟᱨ ᱡᱟᱦᱟᱸ ᱩᱱᱤ ᱯᱷᱳᱱ ᱨᱮ ᱛᱟᱦᱮᱸ ᱞᱮᱱᱟ, ᱚᱱᱟ ᱱᱟᱢᱵᱟᱨ ᱞᱟᱹᱭ ᱥᱟᱶᱛᱮ ᱟᱨ ᱢᱤᱫᱴᱮᱡ ᱢᱮᱥᱮᱡᱽ ᱦᱤᱡᱩᱜ ᱠᱟᱱᱟ ᱚᱱᱟ ᱢᱳᱵᱟᱭᱤᱞ ᱨᱮᱜᱮ, ᱠᱤ ᱟᱢᱟᱜ ᱮᱠᱟᱣᱩᱱᱴ ᱠᱷᱚᱱ 42,000 ᱯᱚᱭᱥᱟ ᱠᱷᱟᱹᱞᱤ ᱠᱷᱟᱹᱞᱤ ᱪᱩᱠᱟᱹᱣ ᱮᱱᱟ, ᱩᱰᱩᱠ ᱪᱩᱠᱟᱹᱣ ᱟᱠᱟᱱᱟ᱾ ᱞᱮᱠᱤᱱ ᱩᱱᱤ ᱜᱚᱜᱚ ᱫᱚ ᱪᱮᱫ ᱜᱮ ᱵᱟᱭ ᱵᱟᱲᱟᱭ ᱠᱟᱱ ᱛᱟᱦᱮᱱᱟ ᱠᱤ ᱤᱧᱟᱹᱜ ᱮᱠᱟᱣᱩᱱᱴ ᱨᱮ ᱯᱚᱭᱥᱟ ᱠᱷᱟᱹᱞᱤ ᱠᱟᱱᱟ ᱥᱮ ᱪᱮᱫ ᱢᱮᱥᱮᱡᱽ ᱦᱮᱡ ᱟᱠᱟᱱᱟ, ᱪᱮᱫᱟᱜ ᱥᱮ ᱢᱮᱥᱮᱡᱽ ᱯᱟᱲᱦᱟᱣ ᱵᱟᱭ ᱵᱟᱲᱟᱭ ᱠᱟᱱ ᱛᱟᱦᱮᱱᱟ᱾ ᱜᱟᱛᱮ ᱠᱚ, ᱩᱱᱤ ᱫᱚ ᱟᱹᱰᱤ ᱠᱷᱩᱥᱤ ᱵᱩᱡᱷᱟᱹᱣᱮᱫ ᱛᱟᱦᱮᱱᱟ ᱟᱨ ᱚᱱᱟ ᱯᱷᱳᱱ ᱠᱟᱴᱟᱣ ᱜᱷᱟᱹᱲᱤᱡ ᱢᱮᱛᱟᱣᱟᱫᱮ ᱛᱟᱦᱮᱱᱟ ᱠᱤ ᱟᱢ ᱱᱤᱛᱚᱜ ᱡᱟᱦᱟᱸ ᱛᱤᱨᱮᱜᱮᱢ ᱪᱮᱠᱟ, ᱩᱱ ᱨᱮᱜᱮ ᱟᱢᱟᱜ ᱯᱚᱭᱥᱟ ᱦᱤᱡᱩᱜ ᱛᱟᱢᱟ ᱟᱨ ᱱᱤᱱᱟᱹᱜ ᱱᱤᱱᱟᱹᱜ ᱯᱚᱭᱥᱟ ᱟᱢᱟᱜ ᱟᱴᱠᱟᱣ ᱠᱟᱱᱟ, ᱚᱱᱟ ᱯᱚᱭᱥᱟ ᱦᱚᱸ ᱦᱤᱡᱩᱜ ᱛᱟᱢᱟ, ᱡᱟᱦᱟᱸ ᱫᱚ ᱥᱚᱨᱠᱟᱨᱤ ᱭᱳᱡᱽᱱᱟ, ᱡᱮᱭᱥᱮ ᱠᱤ ᱢᱟᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱥᱮ ᱟᱭᱢᱟ ᱜᱟᱱ ᱟᱨᱦᱚᱸ ᱥᱚᱨᱠᱟᱨᱤ ᱭᱳᱡᱽᱱᱟᱢ ᱧᱟᱢ ᱮᱫᱟ, ᱚᱱᱟ ᱨᱮᱱᱟᱜ ᱯᱚᱭᱥᱟ ᱟᱢ ᱴᱷᱮᱡ ᱦᱤᱡᱩᱜᱼᱟ, ᱜᱟᱯᱟ ᱟᱢ ᱪᱮᱠ ᱛᱟᱢᱟ ᱮᱠᱟᱣᱩᱱᱴ᱾ ᱡᱟᱵ ᱜᱟᱛᱮ ᱠᱚ ᱫᱚᱥᱟᱨ ᱫᱤᱱ ᱦᱩᱭᱩᱜ ᱠᱟᱱᱟ ᱟᱨ ᱟᱹᱰᱤ ᱠᱷᱩᱥᱤ ᱨᱟᱹᱥᱠᱟᱹ ᱠᱮ ᱥᱟᱛᱷ ᱡᱟᱦᱟᱸ ᱥᱩᱠᱩᱨᱢᱩᱱᱤ ᱫᱮᱵᱤ ᱦᱩᱭᱩᱜ ᱠᱟᱱᱟ, ᱩᱱᱤ ᱫᱚ ᱢᱤᱫᱴᱮᱡ ᱟᱫᱷᱟᱨ ᱥᱮᱱᱴᱟᱨ ᱮ ᱪᱟᱞᱟᱜ ᱠᱟᱱᱟ, ᱢᱚᱛᱞᱚᱵ ᱟᱫᱷᱟᱨ ᱠᱟᱨᱰ ᱛᱮ ᱡᱟᱦᱟᱸ ᱨᱮ ᱯᱚᱭᱥᱟ ᱵᱚᱱ ᱩᱰᱩᱠ ᱫᱟ, CSC, ᱚᱸᱰᱮ ᱪᱟᱞᱟᱜ ᱠᱟᱱᱟᱭ᱾ ᱟᱨ ᱚᱸᱰᱮ ᱪᱟᱞᱟᱣ ᱠᱟᱛᱮ ᱟᱹᱰᱤ ᱠᱷᱩᱥᱤ ᱠᱮ ᱥᱟᱛᱷ ᱢᱮᱱ ᱮᱫᱟ ᱠᱤ ᱤᱧ ᱫᱚ ᱯᱚᱭᱥᱟᱧ ᱪᱮᱠ ᱛᱤᱧ ᱞᱟᱹᱜᱤᱫ, ᱛᱤᱱᱟᱹᱜ ᱯᱚᱭᱥᱟ ᱤᱧᱟᱹᱜ ᱮᱠᱟᱣᱩᱱᱴ ᱨᱮ ᱢᱮᱱᱟᱜᱼᱟ᱾ ᱪᱮᱫᱟᱜ ᱥᱮ ᱩᱱᱤ ᱵᱟᱲᱟᱭ ᱠᱟᱱ ᱛᱟᱦᱮᱱᱟ ᱱᱚᱣᱟ ᱠᱷᱚᱱ ᱞᱟᱦᱟ ᱨᱮ ᱤᱧᱟᱹᱜ ᱮᱠᱟᱣᱩᱱᱴ ᱨᱮ 42,000 ᱠᱩᱪ ᱯᱚᱭᱥᱟ ᱛᱟᱦᱮᱸ ᱞᱮᱱᱟ᱾ ᱞᱮᱠᱤᱱ ᱡᱟᱵ ᱟᱫᱷᱟᱨ ᱠᱟᱨᱰ ᱨᱮ ᱡᱟᱦᱟᱸ ᱢᱚᱨᱯᱷᱳ ᱛᱟᱦᱮᱱ ᱠᱟᱱᱟ, ᱚᱱᱟ ᱨᱮ ᱡᱟᱵ ᱟᱝᱜᱩᱴᱷᱟᱭ ᱫᱟᱵᱟᱣ ᱮᱫᱟ, ᱟᱝᱜᱩᱴᱷᱟ ᱫᱟᱵᱟᱣ ᱠᱟᱛᱮ ᱢᱤᱫᱴᱮᱡ ᱯᱷᱞᱮᱥ ᱦᱤᱡᱩᱜ ᱠᱟᱱᱟ ᱥᱠᱨᱤᱱ ᱨᱮ, ᱟᱨ ᱡᱟᱦᱟᱸ ᱩᱱᱤ ᱯᱨᱚᱜᱽᱜᱟ ᱠᱮᱱᱫᱨᱚ, ᱡᱟᱦᱟᱸ ᱫᱚᱵᱚᱱ ᱢᱮᱱ ᱫᱟᱲᱮᱭᱟᱜᱼᱟ, ᱢᱚᱛᱞᱚᱵ ᱡᱟᱦᱟᱸ ᱯᱨᱚᱜᱽᱜᱟ ᱠᱮᱱᱫᱨᱚ ᱛᱟᱦᱮᱱᱟ, ᱡᱟᱦᱟᱸ ᱠᱚ ᱯᱚᱭᱥᱟ ᱩᱰᱩᱠᱚᱜ ᱠᱟᱱ ᱛᱟᱦᱮᱱᱟ, ᱩᱱᱤ ᱡᱟᱦᱟᱸ ᱵᱚᱭᱦᱟ ᱛᱟᱦᱮᱱᱟ, ᱩᱱᱤᱭᱟᱜ ᱢᱤᱫᱴᱮᱡ ᱡᱟᱵ ᱨᱚᱲ ᱮ ᱟᱸᱡᱚᱢ ᱠᱮᱫᱟ ᱥᱮ, ᱛᱚ ᱩᱱᱤ ᱥᱩᱠᱩᱨᱢᱩᱱᱤ ᱫᱮᱵᱤᱭᱟᱜ ᱦᱟᱞᱟᱛ ᱜᱮ ᱠᱷᱟᱨᱟᱯ ᱩᱛᱟᱹᱨ ᱮᱱ ᱛᱟᱭᱟ᱾ ᱡᱟᱵ ᱮ ᱢᱮᱛᱟᱣ ᱫᱮᱭᱟ ᱠᱤ ᱟᱢᱟᱜ ᱮᱠᱟᱣᱩᱱᱴ ᱨᱮ 1 ᱴᱟᱠᱟ ᱦᱚᱸ ᱵᱟᱹᱱᱩᱜᱼᱟ, ᱥᱤᱨᱤᱯ ᱱᱤᱛᱚᱜ 17 ᱯᱚᱭᱥᱟ ᱥᱟᱨᱮᱡ ᱠᱟᱱ ᱛᱟᱢᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ᱾ ᱢᱤᱫᱴᱮᱡ ᱜᱚᱜᱚ ᱡᱟᱦᱟᱸ ᱫᱚ ᱟᱹᱰᱤ ᱨᱟᱹᱥᱠᱟᱹ ᱠᱮ ᱥᱟᱛᱷ ᱮ ᱪᱟᱞᱟᱣ ᱞᱮᱱᱟ ᱠᱤ ᱮᱠᱟᱣᱩᱱᱴ ᱨᱮ ᱯᱚᱭᱥᱟᱧ ᱪᱮᱠ ᱛᱤᱧᱟᱹ ᱠᱤ ᱛᱤᱱᱟᱹᱜ ᱯᱚᱭᱥᱟ ᱰᱷᱮᱨ ᱠᱟᱱ ᱛᱤᱧᱟᱹ, ᱞᱮᱠᱤᱱ ᱚᱸᱰᱮ ᱪᱟᱞᱟᱣ ᱠᱟᱛᱮ ᱩᱱᱤ ᱚᱱᱠᱟᱱᱟᱜ ᱠᱷᱚᱵᱚᱨ ᱟᱸᱡᱚᱢ ᱮᱫᱟ ᱡᱟᱦᱟᱸ ᱨᱮ ᱟᱹᱰᱤ ᱫᱩᱠ ᱮ ᱵᱩᱡᱷᱟᱹᱣ ᱮᱫᱟ ᱟᱨ ᱮ ᱢᱮᱱ ᱮᱫᱟ ᱠᱤ ᱱᱤᱛᱚᱜ ᱪᱮᱫ ᱤᱧ ᱪᱮᱠᱟᱭᱟ᱾ ᱜᱟᱛᱮ ᱠᱚ, ᱩᱱᱤ ᱢᱮᱛᱟᱣ ᱫᱮᱭᱟ ᱠᱤ ᱱᱚᱝᱠᱟ ᱫᱚ ᱵᱟᱝ ᱦᱩᱭ ᱫᱟᱲᱮᱭᱟᱜᱼᱟ, ᱤᱧᱟᱹᱜ ᱮᱠᱟᱣᱩᱱᱴ ᱨᱮ ᱟᱭᱢᱟ ᱯᱚᱭᱥᱟ ᱢᱮᱱᱟᱜᱼᱟ᱾ ᱛᱟᱵ ᱩᱱᱤ ᱡᱟᱦᱟᱸ ᱯᱨᱚᱜᱽᱜᱟ ᱠᱮᱱᱫᱨᱚ ᱣᱟᱞᱟ ᱡᱟᱦᱟᱸ ᱵᱷᱟᱹᱭᱭᱟ ᱛᱟᱦᱮᱸ ᱞᱮᱱᱟ, ᱩᱱᱤ ᱢᱮᱱ ᱠᱮᱫᱟᱭ, "ᱟᱢᱟᱜ ᱡᱟᱦᱟᱸ ᱢᱳᱵᱟᱭᱤᱞ ᱢᱮᱱᱟᱜᱼᱟ, ᱚᱱᱟ ᱫᱮᱱ ᱩᱫᱩᱜ ᱟᱹᱧ ᱢᱮ᱾" ᱡᱟᱵ ᱢᱳᱵᱟᱭᱤᱞ ᱮ ᱧᱮᱞ ᱠᱮᱫ ᱛᱟᱭᱟ, ᱛᱚ ᱵᱩᱫᱷ ᱦᱤᱞᱳᱜ ᱨᱮᱱᱟᱜ ᱡᱟᱵ ᱢᱮᱥᱮᱡᱽ ᱮ ᱧᱮᱞ ᱠᱮᱫᱟ ᱠᱤ ᱟᱢᱟᱜ 11, 11:30 ᱵᱟᱡᱮ ᱠᱮ ᱟᱥᱯᱟᱥ ᱟᱢᱟᱜ ᱮᱠᱟᱣᱩᱱᱴ ᱠᱷᱚᱱ 42,000 ᱯᱚᱭᱥᱟ ᱰᱮᱵᱤᱴ ᱪᱩᱠᱟᱹᱣ ᱠᱟᱱᱟ, ᱩᱰᱩᱠ ᱪᱩᱠᱟᱹᱣ ᱠᱟᱱ, ᱛᱚ ᱚᱠᱚᱭ ᱩᱰᱩᱠ ᱠᱟᱜ, ᱟᱢ ᱵᱟᱢ ᱩᱰᱩᱠ ᱠᱟᱜ᱾ ᱢᱮᱱᱠᱷᱟᱱ ᱛᱚ ᱩᱱᱤ ᱡᱟᱦᱟᱸ ᱜᱚᱜᱚᱭ ᱛᱟᱦᱮᱸ ᱞᱮᱱᱟ, ᱢᱮᱱᱫᱟ, "ᱤᱧ ᱫᱚ ᱯᱚᱭᱥᱟ ᱩᱰᱩᱠ ᱜᱮ ᱵᱟᱹᱧ ᱩᱰᱩᱠ ᱠᱟᱜ, ᱥᱤᱨᱤᱯ ᱤᱧ ᱡᱟᱢᱟᱣ ᱠᱟᱜ, ᱱᱤᱛ ᱦᱟᱹᱵᱤᱡ ᱛᱮ ᱯᱚᱭᱥᱟ ᱫᱚ ᱵᱟᱹᱧ ᱩᱰᱩᱠ ᱠᱟᱜ ᱦᱟᱞ ᱯᱷᱤᱞᱦᱟᱞ ᱨᱮᱫᱚ᱾" ᱞᱮᱠᱤᱱ ᱡᱟᱵ ᱱᱚᱣᱟ ᱢᱮᱥᱮᱡᱽ ᱟᱥᱯᱟᱥ ᱨᱮᱱ ᱦᱚᱲ ᱠᱚ ᱩᱫᱩᱜ ᱟᱫ ᱠᱚᱣᱟᱭ, ᱡᱟᱦᱟᱸ ᱟᱡᱨᱮᱱ ᱠᱚᱲᱟᱭ ᱛᱟᱦᱮᱸ ᱞᱮᱱᱟ, ᱩᱱᱤ ᱯᱷᱳᱱ ᱠᱟᱛᱮ ᱞᱟᱹᱭᱟᱫ ᱠᱤᱱᱟ ᱟᱨ ᱢᱮᱥᱮᱡᱽ ᱡᱟᱵ ᱱᱚᱣᱟᱭ ᱵᱷᱮᱡᱟᱣᱟᱫ ᱠᱤᱱᱟ ᱥᱠᱨᱤᱱᱥᱚᱴ, ᱛᱚ ᱛᱤᱱᱟᱹᱜ ᱫᱩᱠ ᱨᱮᱱᱟᱜ ᱠᱟᱛᱷᱟ ᱛᱟᱦᱮᱸ ᱞᱮᱱᱟ ᱜᱟᱛᱮ ᱠᱚ᱾ ᱢᱤᱫᱴᱮᱡ ᱪᱷᱳᱴᱟ ᱥᱟ ᱡᱟᱱᱠᱟᱨᱤ ᱠᱮ ᱣᱟᱡᱟ, ᱢᱤᱫᱴᱮᱡ ᱪᱷᱳᱴᱟ ᱥᱟ ᱢᱤᱥᱴᱮᱠ ᱠᱮ ᱠᱟᱨᱚᱱ ᱢᱤᱫᱴᱮᱡ ᱜᱚᱜᱚᱣᱟᱜ ᱮᱠᱟᱣᱩᱱᱴ ᱥᱮ ᱩᱱᱤᱭᱟᱜ ᱛᱤ ᱠᱷᱚᱱ ᱵᱚᱱ ᱢᱮᱱ ᱫᱟᱲᱮᱭᱟᱜᱼᱟ 42,000 ᱯᱚᱭᱥᱟ ᱠᱚ ᱮᱲᱮ ᱠᱮᱫᱮᱭᱟ᱾ ᱜᱟᱛᱮ ᱠᱚ, ᱱᱚᱣᱟ ᱫᱚ ᱢᱤᱫᱴᱮᱡ ᱥᱟᱭᱵᱟᱨ ᱯᱷᱨᱚᱰ ᱩᱱᱤ ᱥᱟᱶᱛᱮ ᱦᱩᱭ ᱪᱩᱠᱟᱹᱣ ᱠᱟᱱ ᱛᱟᱦᱮᱱᱟ᱾ ᱱᱮᱛᱟᱨᱟᱜ ᱡᱟᱢᱟᱱᱟ ᱨᱮ ᱥᱟᱭᱵᱟᱨ ᱯᱷᱨᱚᱰ ᱟᱨ ᱥᱟᱭᱵᱟᱨ ᱠᱨᱟᱭᱤᱢ ᱟᱹᱰᱤ ᱡᱟᱹᱥᱛᱤ ᱵᱟᱲᱦᱟᱣ ᱤᱫᱤ ᱠᱟᱱᱟ᱾ ᱟᱨ ᱱᱚᱣᱟ ᱠᱷᱚᱱ ᱵᱟᱧᱪᱟᱜ ᱞᱟᱹᱜᱤᱫ ᱛᱮ ᱟᱯᱮᱭᱟᱜ ᱢᱳᱵᱟᱭᱤᱞ ᱨᱮ ᱡᱟᱦᱟᱸ ᱛᱤᱱᱟᱹᱜ ᱜᱮ ᱯᱷᱳᱱ ᱦᱤᱡᱩᱜ, ᱚᱠᱚᱭ ᱯᱷᱳᱱ ᱨᱮ OTP ᱟᱞᱚ ᱯᱮ ᱮᱢᱟ ᱠᱚᱣᱟ᱾ ᱪᱮᱫᱟᱜ ᱥᱮ ᱡᱟᱦᱟᱸᱭ ᱜᱮ ᱦᱚᱲᱮ ᱛᱟᱦᱮᱱ, ᱵᱮᱝᱠ ᱠᱷᱚᱱ ᱭᱟ ᱠᱳᱭ ᱵᱷᱤ ᱥᱚᱝᱥᱛᱷᱟ ᱠᱷᱚᱱ ᱟᱢ ᱫᱚ ᱵᱟᱭ ᱯᱷᱳᱱ ᱟᱢᱟ᱾ ᱢᱟᱱ ᱞᱮᱛᱮ ᱱᱤᱛᱚᱜ ᱡᱟᱦᱟᱸ ᱛᱤᱱᱟᱹᱜ ᱯᱚᱭᱥᱟ ᱯᱮ ᱧᱟᱢ ᱮᱫᱟ ᱯᱮᱱᱥᱚᱱ ᱭᱳᱡᱽᱱᱟ, ᱟᱨᱮ ᱢᱮᱛᱟᱢᱟ ᱯᱷᱳᱱ ᱠᱟᱛᱮ ᱟᱢᱟᱜ ᱯᱮᱱᱥᱚᱱ ᱭᱳᱡᱽᱱᱟ ᱨᱚᱠᱟᱜ ᱛᱟᱢᱟ ᱟᱜᱟᱨ ᱱᱚᱣᱟ ᱱᱚᱣᱟ ᱵᱟᱢ ᱠᱟᱹᱢᱤ ᱠᱮᱫᱟ ᱢᱮᱱᱠᱷᱟᱱ, ᱛᱚ ᱩᱱᱤ ᱰᱟᱭᱨᱮᱠᱴ ᱢᱮᱛᱟᱭ ᱯᱮ, ᱟᱢ ᱨᱚᱠᱟᱣ ᱠᱟᱹᱛᱤᱧ ᱢᱮ, ᱟᱢ ᱚᱠᱚᱭ ᱠᱟᱱᱟᱢ ᱟᱞᱮ ᱞᱮ ᱵᱟᱲᱟᱭ ᱜᱮᱭᱟ᱾ ᱟᱜᱟᱨ ᱢᱟᱱ ᱞᱮᱛᱮ ᱯᱷᱳᱱ ᱠᱟᱛᱮ ᱢᱮᱛᱟᱢᱮ ᱠᱤ ᱟᱢᱟᱜ ᱮᱠᱟᱣᱩᱱᱴ ᱵᱚᱱᱫᱚᱜ ᱨᱮᱱᱟᱜ ᱢᱮᱱᱟᱜᱼᱟ ᱟᱨ ᱤᱧ ᱫᱚ ᱵᱮᱝᱠ ᱠᱷᱚᱱᱤᱧ ᱨᱚᱲ ᱮᱫᱟ, ᱱᱚᱣᱟ ᱛᱟᱹᱨᱤᱠᱷ ᱛᱮ ᱟᱜᱟᱨ ᱟᱢ ᱢᱚᱛᱞᱚᱵ ᱵᱟᱢ KYC ᱠᱮᱫᱟ ᱥᱮ ᱟᱢᱟᱜ ᱚᱱᱞᱟᱭᱤᱱ KYC ᱵᱟᱢ KYC ᱠᱮᱫᱟ ᱢᱮᱱᱠᱷᱟᱱ ᱟᱢᱟᱜ ᱠᱷᱟᱛᱟ ᱵᱚᱱᱫᱚᱜ ᱛᱟᱢᱟ, ᱛᱚ ᱱᱚᱝᱠᱟᱱᱟᱜ ᱯᱷᱳᱱ ᱠᱷᱚᱱ ᱟᱞᱚᱯᱮ ᱵᱚᱛᱚᱨᱚᱜᱼᱟ᱾ ᱵᱮᱝᱠ ᱛᱤᱥ ᱜᱮ ᱟᱯᱮ ᱵᱟᱭ ᱯᱷᱳᱱ ᱟᱯᱮᱭᱟ᱾ ᱱᱚᱣᱟ ᱫᱚ ᱢᱤᱫᱴᱮᱱ ᱥᱟᱹᱨᱤ ᱪᱤᱡᱽ ᱠᱟᱱᱟ᱾ ᱩᱥᱠᱮ ᱵᱟᱫ ᱟᱜᱟᱨ ᱥᱟᱭᱵᱟᱨ ᱯᱷᱨᱚᱰ ᱠᱷᱚᱱ ᱟᱵᱚ ᱵᱟᱧᱪᱟᱜ ᱨᱮᱭᱟᱜ ᱢᱮᱱᱟᱜ ᱛᱟᱵᱚᱱ ᱠᱷᱟᱱ, ᱢᱮᱱᱠᱷᱟᱱ ᱡᱟᱦᱟᱸ ᱱᱮᱛᱟᱨ ᱡᱚᱛᱚ ᱦᱚᱲ ᱜᱮ ᱯᱷᱮᱥᱵᱩᱠ ᱵᱚᱱ ᱪᱟᱞᱟᱣ ᱮᱫᱟ, ᱡᱚᱛᱚ ᱦᱚᱲ ᱜᱮ ᱣᱟᱴᱥᱮᱯ ᱵᱚᱱ ᱪᱟᱞᱟᱣ ᱮᱫᱟ, ᱟᱨ ᱡᱚᱛᱚ ᱦᱚᱲ ᱜᱮ ᱤᱱᱥᱴᱟᱜᱨᱟᱢ ᱨᱮ ᱢᱮᱱᱟᱜ ᱵᱚᱱᱟ, ᱥᱳᱥᱟᱞ ᱢᱤᱰᱤᱭᱟ ᱨᱮ ᱢᱮᱱᱟᱜ ᱵᱚᱱᱟ᱾ ᱥᱳᱥᱟᱞ ᱢᱤᱰᱤᱭᱟ ᱨᱮ ᱡᱟᱦᱟᱸᱭ ᱦᱚᱲᱮᱢ ᱵᱟᱲᱟᱭ ᱠᱟᱱ, ᱪᱟᱦᱮ ᱵᱟᱢ ᱵᱟᱲᱟᱭ ᱠᱟᱱ, ᱟᱜᱟᱨ ᱟᱢ ᱠᱚᱭ ᱞᱤᱝᱠ ᱮ ᱵᱷᱮᱡᱟᱣᱟᱢ ᱠᱟᱱᱟ, ᱛᱚ ᱚᱱᱟ ᱞᱤᱝᱠ ᱠᱟᱵᱷᱤ ᱟᱞᱚᱢ ᱠᱞᱤᱠᱟ᱾ ᱠᱚᱭ ᱮᱯᱞᱤᱠᱮᱥᱚᱱ ᱨᱮᱱᱟᱜ ᱡᱟᱦᱟᱸ ᱢᱚᱛᱞᱚᱵ ᱮᱯᱞᱤᱠᱮᱥᱚᱱ ᱮ ᱵᱷᱮᱡᱟᱣᱟᱢ ᱠᱟᱱᱟ ᱠᱤ ᱱᱚᱣᱟ ᱰᱟᱣᱩᱱᱞᱳᱰ ᱢᱮ, ᱛᱤᱥ ᱦᱚᱸ ᱟᱞᱚᱢ ᱰᱟᱣᱩᱱᱞᱳᱰᱟ᱾ ᱟᱨ ᱵᱟᱝᱠᱷᱟᱱ ᱟᱢᱟᱜ ᱡᱟᱦᱟᱸ ᱢᱳᱵᱟᱭᱤᱞ ᱨᱮᱱᱟᱜ ᱮᱠᱥᱮᱥ ᱟᱨ ᱟᱢᱟᱜ ᱡᱟᱦᱟᱸ ᱛᱤᱱᱟᱹᱜ ᱮᱠᱟᱣᱩᱱᱴ ᱨᱮᱱᱟᱜ ᱮᱠᱥᱮᱥ ᱢᱮᱱᱟᱜᱼᱟ, ᱩᱱᱤ ᱮᱴᱟᱜ ᱦᱚᱲ ᱴᱷᱮᱡ ᱪᱟᱞᱟᱜᱼᱟ, ᱡᱟᱦᱟᱸ ᱫᱚ ᱟᱢ ᱥᱟᱭᱵᱟᱨ ᱯᱷᱨᱚᱰ ᱢᱮᱱᱛᱮᱢ ᱵᱟᱲᱟᱭᱟ, ᱟᱨ ᱩᱱᱤ ᱟᱢᱟᱜ ᱡᱚᱛᱚ ᱯᱚᱭᱥᱟ ᱮᱠᱟᱣᱩᱱᱴ ᱨᱮᱱᱟᱜ ᱮ ᱠᱷᱟᱹᱞᱤ ᱜᱚᱫ ᱠᱟᱛᱟᱢᱟ ᱟᱨ ᱟᱢ ᱥᱟᱶᱛᱮ ᱟᱹᱰᱤ ᱵᱟᱹᱲᱤᱡ ᱦᱩᱭ ᱫᱟᱲᱮᱭᱟᱜᱼᱟ᱾ ᱛᱚ ᱚᱱᱟᱛᱮ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱡᱟᱦᱟᱸ ᱛᱤᱱᱟᱹᱜ ᱜᱮ ᱟᱱᱱᱳᱱ ᱞᱤᱝᱠ ᱦᱤᱡᱩᱜᱼᱟ, ᱢᱚᱛᱞᱚᱵ ᱚᱱᱠᱟ ᱠᱚᱭ ᱞᱤᱝᱠ ᱮ ᱵᱷᱮᱡᱟᱣᱟᱫ ᱢᱮᱭᱟ, ᱛᱚ ᱚᱱᱟ ᱞᱤᱝᱠ ᱨᱮ ᱠᱟᱵᱷᱤ ᱟᱞᱚᱢ ᱠᱞᱤᱠᱟ᱾ ᱱᱚᱣᱟ ᱵᱚᱦᱚᱛ ᱤᱢᱯᱚᱨᱴᱮᱱᱴ ᱡᱟᱱᱠᱟᱨᱤ ᱠᱟᱱᱟ, ᱛᱟᱵ ᱜᱮ ᱟᱵᱚ ᱥᱟᱭᱵᱟᱨ ᱯᱷᱨᱚᱰ ᱠᱷᱚᱱ ᱵᱚᱱ ᱵᱟᱧᱪᱟᱣ ᱫᱟᱲᱮᱭᱟᱜᱼᱟ᱾ ᱜᱟᱛᱮ ᱠᱚ, ᱱᱮᱛᱟᱨᱟᱜ ᱡᱟᱢᱟᱱᱟ ᱫᱚ ᱚᱱᱠᱟᱱᱟᱜ ᱡᱟᱢᱟᱱᱟ ᱠᱟᱱᱟ ᱡᱟᱦᱟᱸ ᱨᱮ ᱥᱟᱭᱵᱟᱨ ᱯᱷᱨᱚᱰ ᱨᱮᱱᱟᱜ ᱢᱟᱢᱞᱟ ᱫᱤᱱ ᱵᱟ ᱫᱤᱱ ᱵᱟᱲᱦᱟᱣ ᱤᱫᱤᱜ ᱠᱟᱱᱟ᱾ ᱚᱱᱟᱛᱮ ᱱᱚᱣᱟ ᱠᱚ ᱪᱤᱡᱽ ᱠᱷᱚᱱ ᱟᱜᱟᱨ ᱵᱟᱧᱪᱟᱣ ᱵᱟᱯᱮ ᱛᱟᱦᱮᱱᱟ ᱢᱮᱱᱠᱷᱟᱱ ᱛᱚ ᱰᱟᱭᱨᱮᱠᱴ ᱯᱚᱭᱥᱟ ᱠᱚ ᱮᱲᱮ ᱯᱮᱭᱟ, ᱚᱱᱟ ᱚᱱᱞᱟᱭᱤᱱ ᱯᱚᱭᱥᱟ ᱠᱚ ᱮᱲᱮ ᱯᱮᱭᱟ᱾ ᱢᱟᱱ ᱞᱮᱛᱮ ᱱᱮᱛᱟᱨ ᱟᱭᱢᱟ ᱜᱟᱱ ᱞᱚᱴᱟᱨᱤ ᱨᱮᱱᱟᱜ ᱚᱯᱷᱟᱨ ᱦᱤᱡᱩᱜ ᱠᱟᱱᱟ᱾ ᱱᱮᱛᱟᱨ ᱢᱤᱫᱴᱮᱡ ᱜᱟᱱ ᱚᱱᱠᱟ ᱯᱷᱳᱱ ᱦᱮᱡ ᱟᱢᱟ ᱟᱨᱮ ᱢᱮᱛᱟᱢᱟ ᱠᱤ ᱟᱢ ᱞᱚᱴᱟᱨᱤ ᱨᱮ ᱤᱱᱟᱹᱜ ᱯᱚᱭᱥᱟᱢ ᱡᱤᱛᱟᱹᱣ ᱠᱟᱱᱟ᱾ ᱛᱚ ᱟᱢ ᱦᱚᱸ ᱟᱹᱰᱤ ᱨᱟᱹᱥᱠᱟᱹᱢ ᱵᱩᱡᱷᱟᱹᱣᱟ ᱠᱤ ᱞᱚᱴᱨᱤᱧ ᱡᱤᱛᱟᱹᱣ ᱠᱟᱱ ᱠᱷᱟᱱ ᱚᱱᱟ ᱯᱚᱭᱥᱟ ᱞᱟᱠᱷ 2 ᱞᱟᱠᱷ ᱨᱮᱱᱟᱜ ᱯᱚᱭᱥᱟ ᱨᱮᱱᱟᱜ ᱵᱟᱛ ᱛᱟᱦᱮᱱᱟ᱾ ᱛᱚ ᱩᱱᱨᱮ ᱟᱢᱮ ᱢᱮᱛᱟᱢᱟ ᱠᱤ ᱛᱷᱚᱲᱟ ᱜᱟᱱ ᱪᱟᱨᱡᱮᱥ ᱢᱮᱱᱟᱜᱼᱟ, ᱠᱟᱨᱰ ᱵᱮᱱᱟᱣ ᱨᱮᱭᱟᱜ ᱢᱮᱱᱟᱜᱼᱟ ᱥᱮ ᱞᱟᱭᱥᱮᱱᱥ ᱵᱮᱱᱟᱣ ᱨᱮᱭᱟᱜ ᱢᱮᱱᱟᱜᱼᱟ, ᱦᱟᱱᱟ ᱱᱟᱣᱟ ᱵᱮᱱᱟᱣ ᱨᱮᱱᱟᱜ ᱢᱮᱱᱟᱜᱼᱟ, ᱱᱤᱱᱟᱹᱜ ᱯᱚᱭᱥᱟ ᱟᱢ ᱱᱚᱣᱟ ᱨᱮ ᱵᱷᱮᱡᱟᱣ ᱢᱮ᱾ ᱢᱤᱫᱴᱮᱡ ᱥᱠᱮᱱᱟᱨ ᱮ ᱵᱷᱮᱡᱟᱣ ᱟᱢᱟ, QR code ᱮ ᱵᱷᱮᱡᱟᱣ ᱫᱟᱲᱮᱭᱟᱢᱟ, ᱭᱟ ᱠᱳᱭ ᱢᱳᱵᱟᱭᱤᱞ ᱱᱟᱢᱵᱟᱨ ᱭᱟ ᱠᱳᱭ ᱮᱠᱟᱣᱩᱱᱴ ᱱᱟᱢᱵᱟᱨ ᱮ ᱵᱷᱮᱡᱟᱣ ᱫᱟᱲᱮᱭᱟᱢᱟ᱾ ᱜᱟᱛᱮ ᱠᱚ, ᱟᱜᱟᱨ ᱚᱱᱠᱟ ᱟᱢ ᱯᱚᱭᱥᱟᱢ ᱵᱷᱮᱡᱟᱣ ᱫᱮᱭᱟ, ᱢᱮᱱᱠᱷᱟᱱ ᱟᱢᱟᱜ ᱯᱚᱭᱥᱟ ᱫᱚ ᱪᱟᱵᱟᱭᱮᱱᱟ, ᱟᱢ ᱫᱚ 1 ᱴᱟᱠᱟ ᱦᱚᱸ ᱵᱟᱢ ᱧᱟᱢᱟ᱾ ᱟᱨᱚ ᱢᱤᱫᱴᱮᱡ ᱚᱯᱥᱮᱱ ᱦᱩᱭᱩᱜ ᱠᱟᱱᱟ ᱠᱤ ᱟᱢ ᱱᱤᱛᱚᱜ ᱟᱢ ᱱᱤᱱᱟᱹᱜ ᱯᱚᱭᱥᱟᱢ ᱡᱤᱛᱟᱹᱣ ᱪᱩᱠᱟᱹᱣ ᱠᱟᱱᱟ ᱟᱨ ᱟᱢ ᱢᱤᱫᱴᱮᱡ ᱚᱱᱠᱟᱱᱟᱜ QR code ᱵᱷᱮᱡᱟ ᱢᱮ ᱥᱮ ᱟᱢ ᱢᱳᱵᱟᱭᱤᱞ ᱱᱟᱢᱵᱟᱨ ᱵᱷᱮᱡᱟ ᱢᱮ, ᱡᱟᱦᱟᱸ ᱨᱮ ᱟᱢᱟᱜ ᱯᱷᱳᱱ ᱯᱮ ᱭᱟ ᱜᱩᱜᱩᱞ ᱯᱮ ᱪᱟᱞᱟᱜ ᱠᱟᱱᱟ᱾ ᱚᱱᱠᱟᱱᱟᱜ ᱯᱷᱳᱱ ᱯᱮ ᱭᱟ ᱜᱩᱜᱩᱞ ᱯᱮ ᱱᱟᱢᱵᱟᱨ ᱟᱜᱟᱨᱮᱢ ᱵᱷᱮᱡᱟᱣ ᱫᱮᱭᱟ, ᱟᱢ ᱵᱷᱮᱡᱟᱣ ᱠᱟᱛᱮ ᱵᱟᱫ ᱩᱱᱤ ᱪᱮᱫ ᱮ ᱪᱤᱠᱟᱹᱭᱟ? ᱟᱢ ᱢᱤᱫᱴᱮᱡ ᱨᱤᱠᱩᱭᱮᱥᱴ ᱮ ᱵᱷᱮᱡᱟᱣ ᱟᱢᱟ ᱯᱷᱳᱱ ᱯᱮ, ᱜᱩᱜᱩᱞ ᱯᱮ, ᱯᱮᱴᱤᱮᱢ ᱠᱮ ᱢᱟᱫᱷᱭᱚᱢ ᱛᱮ ᱵᱷᱮᱡᱟᱣ ᱢᱮ᱾ ᱩᱥᱠᱮ ᱵᱟᱫ ᱩᱫᱩᱜ ᱟᱢᱟ, ᱱᱚᱜᱼᱚᱭ ᱧᱮᱞ ᱢᱮ, ᱟᱢ ᱱᱤᱱᱟᱹᱜ ᱯᱚᱭᱥᱟᱧ ᱵᱷᱮᱡᱟᱣᱟᱢ ᱠᱟᱱᱟ ᱟᱨ ᱱᱚᱣᱟ ᱨᱮ ᱯᱤᱱ ᱟᱢ ᱰᱟᱞᱟᱣ ᱢᱮ, ᱟᱢᱟᱜ ᱯᱚᱭᱥᱟ ᱟᱢ ᱴᱷᱮᱱ ᱧᱮᱞᱟ ᱦᱮᱡ ᱮᱱᱟ᱾ ᱱᱚᱝᱠᱟ ᱜᱮᱛᱚ ᱯᱚᱭᱥᱟᱢ ᱪᱮᱠᱟ᱾ ᱱᱚᱣᱟ ᱫᱚ ᱢᱤᱫᱴᱮᱡ ᱜᱟᱞᱟᱛ ᱛᱟᱹᱨᱤᱠᱟ ᱠᱟᱱᱟ᱾ ᱡᱟᱵ ᱟᱢ ᱡᱟᱦᱟᱸᱭ ᱯᱚᱭᱥᱟᱭ ᱵᱷᱮᱡᱟᱣᱟᱢᱟ, ᱛᱚ ᱟᱢ ᱟᱢᱟᱜ ᱯᱤᱱ ᱰᱟᱞᱟᱣ ᱨᱮᱱᱟᱜ ᱡᱚᱨᱩᱨᱚᱛ ᱜᱮ ᱵᱟᱹᱱᱩᱜ ᱛᱟᱢᱟ᱾ ᱵᱮᱜᱚᱨ ᱯᱤᱱ ᱰᱟᱞᱟᱣ ᱛᱮᱜᱮ ᱟᱢᱟᱜ ᱟᱜᱟᱨ ᱩᱱᱤ ᱱᱟᱢᱵᱟᱨ ᱦᱚᱸᱭ ᱵᱟᱲᱟᱭᱟ, ᱯᱚᱭᱥᱟ ᱵᱷᱮᱡᱟᱣ ᱨᱮᱭᱟᱜ ᱢᱮᱱᱟᱜ ᱛᱟᱭᱟ, ᱢᱮᱱᱠᱷᱟᱱ ᱟᱢᱟᱜ ᱮᱠᱟᱣᱩᱱᱴ ᱨᱮ ᱰᱟᱭᱨᱮᱠᱴ ᱯᱚᱭᱥᱟᱭ ᱵᱷᱮᱡᱟᱣ ᱫᱟᱲᱮᱭᱟᱜᱼᱟ᱾ ᱯᱤᱱ ᱨᱮᱱᱟᱜ ᱡᱚᱨᱩᱨᱚᱛ ᱜᱮ ᱵᱟᱹᱱᱩᱜᱼᱟ᱾ ᱱᱚᱣᱟ ᱫᱚ ᱢᱤᱫᱴᱮᱡ ᱢᱚᱛᱞᱚᱵ ᱥᱟᱭᱵᱟᱨ ᱯᱷᱨᱚᱰ ᱣᱟᱞᱟ ᱡᱟᱦᱟᱸᱭ ᱠᱚ ᱛᱟᱦᱮᱱ ᱠᱟᱱᱟ, ᱩᱱᱠᱩ ᱠᱚ ᱠᱟᱹᱢᱤᱭᱮᱫᱟ, ᱟᱢ ᱯᱚᱭᱥᱟᱭ ᱮᱲᱮ ᱫᱟᱲᱮᱭᱟᱢᱟ ᱱᱚᱝᱠᱟᱛᱮ᱾ ᱛᱚ ᱱᱚᱣᱟ ᱠᱷᱚᱱ ᱥᱟᱵᱫᱷᱟᱱ ᱯᱮ ᱛᱟᱦᱮᱱ ᱛᱟᱵᱚᱱᱟ, ᱪᱮᱫᱟᱜ ᱥᱮ ᱱᱤᱛᱚᱜ ᱵᱚᱦᱚᱛ ᱡᱚᱞᱫᱤ ᱡᱟᱦᱟᱸ ᱛᱤᱱᱟᱹᱜ ᱜᱮ ᱰᱤᱡᱤᱴᱟᱞ ᱪᱤᱡᱽ ᱦᱩᱭᱩᱜ ᱠᱟᱱᱟ, ᱦᱟᱨᱮᱠ ᱪᱤᱡᱽ ᱰᱤᱡᱤᱴᱟᱞᱚᱜ ᱠᱟᱱᱟ᱾ ᱛᱚ ᱱᱩᱠᱩ ᱥᱟᱭᱵᱟᱨ ᱯᱷᱨᱚᱰ ᱣᱟᱞᱟ ᱦᱚᱸ ᱱᱤᱛᱚᱜ ᱫᱚ ᱰᱤᱡᱤᱴᱟᱞᱤ ᱜᱮ ᱦᱟᱨᱮᱠ ᱪᱤᱡᱽ ᱠᱚ ᱠᱟᱹᱢᱤᱭᱮᱫᱟ᱾ ᱟᱨ ᱱᱚᱝᱠᱟᱛᱮ ᱛᱤᱱᱟᱹᱜ ᱜᱟᱱ ᱵᱷᱳᱞᱟ ᱵᱷᱟᱞᱟ ᱥᱟᱱᱛᱟᱞ ᱟᱹᱫᱤᱵᱟᱹᱥᱤ ᱥᱮ ᱟᱵᱚ ᱵᱷᱟᱨᱚᱛ ᱫᱤᱥᱚᱢ ᱨᱮᱱ ᱛᱟᱦᱮᱱ ᱦᱚᱲ ᱠᱚ ᱮᱲᱮ ᱪᱩᱠᱟᱹᱣ ᱟᱠᱟᱫ ᱠᱚᱣᱟ᱾ ᱟᱠᱚᱣᱟᱜ ᱮᱠᱟᱣᱩᱱᱴ ᱠᱷᱚᱱ ᱡᱟᱦᱟᱸ ᱯᱚᱭᱥᱟ ᱛᱟᱦᱮᱱᱟ, ᱚᱸᱰᱮ ᱡᱤᱨᱳ ᱡᱤᱨᱳ ᱯᱚᱭᱥᱟ ᱨᱮᱠᱚ ᱧᱮᱞ ᱪᱩᱠᱟᱹᱣ ᱟᱠᱟᱫᱼᱟ᱾ ᱡᱮᱞᱮᱠᱟ ᱱᱤᱛᱚᱜ ᱱᱩᱭ ᱥᱩᱠᱩᱨᱢᱩᱱᱤ ᱫᱮᱵᱤ ᱥᱟᱶᱛᱮ ᱜᱷᱚᱴᱱᱟ ᱜᱷᱟᱴᱟᱣ ᱠᱟᱱᱟ ᱜᱟᱛᱮ ᱠᱚ, ᱛᱤᱱᱟᱹᱜ ᱫᱩᱠ ᱨᱮᱱᱟᱜ ᱜᱷᱚᱴᱱᱟ᱾ ᱢᱤᱢᱤᱫ ᱯᱚᱭᱥᱟ ᱡᱚᱲᱟᱣ ᱠᱟᱛᱮ ᱢᱤᱫᱴᱮᱡ ᱮᱠᱟᱣᱩᱱᱴ ᱨᱮ ᱯᱚᱭᱥᱟ ᱵᱚᱱ ᱠᱨᱮᱰᱤᱴ ᱮᱫᱟ, ᱟᱨ ᱚᱱᱟ ᱯᱚᱭᱥᱟ ᱛᱟᱦᱮᱱᱟ ᱥᱮ ᱵᱟᱝ ᱛᱟᱦᱮᱱᱟ, ᱱᱚᱣᱟ ᱨᱮᱱᱟᱜ ᱢᱚᱛᱞᱚᱵ ᱯᱩᱨᱟᱹ ᱠᱮ ᱯᱩᱨᱟᱹ ᱰᱤᱯᱮᱱᱰ ᱫᱚ ᱟᱵᱚ ᱴᱷᱮᱱ ᱢᱮᱱᱟᱜᱼᱟ᱾ ᱪᱮᱫᱟᱜ ᱥᱮ ᱠᱟᱹᱭ ᱵᱟᱨ ᱠᱩᱪ ᱦᱚᱲ ᱢᱮᱱᱟᱜ ᱠᱚᱣᱟ, ᱟᱭᱢᱟ ᱞᱮᱠᱟᱱᱟᱜ ᱪᱤᱡᱽ ᱨᱮ ᱞᱟᱞᱚᱪ ᱨᱮᱠᱚ ᱦᱤᱡᱩᱜ ᱠᱟᱱᱟ ᱟᱨ ᱚᱱᱟᱛᱮ ᱟᱠᱚᱣᱟᱜ ᱯᱚᱭᱥᱟ ᱠᱚ ᱦᱟᱱᱛᱮ ᱱᱟᱛᱮ ᱪᱚᱭᱮᱫᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱚᱱᱟᱛᱮ ᱛᱤᱦᱤᱧ ᱠᱷᱚᱱ ᱡᱟᱦᱟᱱᱟᱜ ᱠᱚᱞ, ᱡᱟᱦᱟᱱᱟᱜ OTP, ᱡᱟᱦᱟᱸᱴᱟᱜ UPI pin, ᱡᱟᱦᱟᱱᱟᱜ ᱜᱮᱠᱚ ᱠᱩᱞᱤ ᱯᱮ, ᱟᱯᱮ ATM number ᱵᱤᱞᱠᱩᱞ ᱟᱞᱚᱯᱮ ᱞᱟᱹᱭᱟ᱾ ᱪᱮᱫᱟᱜ ᱥᱮ ᱚᱠᱚᱭ ᱦᱚᱸ ᱯᱷᱳᱱ ᱠᱟᱛᱮ ᱵᱟᱠᱚ ᱠᱩᱞᱤ ᱯᱮᱭᱟ ATM number, ᱟᱢᱟᱜ ᱯᱷᱳᱱ ᱱᱟᱢᱵᱟᱨ ᱟᱨ ᱟᱢᱟᱜ ᱡᱟᱦᱟᱸ ᱯᱷᱳᱱᱯᱮ ᱱᱟᱢᱵᱟᱨ ᱢᱮᱱᱟᱜᱼᱟ ᱥᱮ ᱪᱮᱫ ᱦᱚᱸ ᱵᱟᱠᱚ ᱠᱩᱞᱤ ᱫᱟᱲᱮᱭᱟᱢᱟ᱾ ᱚᱱᱟᱛᱮ ᱥᱟᱵᱫᱷᱟᱱ ᱛᱟᱦᱮᱱ ᱛᱟᱵᱚᱱ ᱯᱮ, ᱥᱚᱛᱚᱨᱠ ᱛᱟᱦᱮᱱ ᱛᱟᱵᱚᱱ ᱯᱮ ᱟᱨ ᱟᱯᱱᱟᱨᱟᱜ ᱯᱚᱭᱥᱟ ᱵᱟᱧᱪᱟᱣ ᱛᱟᱦᱮᱱ ᱛᱟᱵᱚᱱ ᱯᱮ᱾ ᱥᱟᱛ ᱨᱮ ᱱᱤᱛᱚᱜ ᱟᱭᱢᱟ ᱪᱤᱡᱽ ᱚᱱᱞᱟᱭᱤᱱ ᱦᱩᱭᱩᱜ ᱠᱟᱱᱟ, ᱚᱱᱟ ᱠᱷᱚᱱ ᱵᱟᱧᱪᱟᱣ ᱠᱟᱛᱮ ᱯᱮ ᱛᱟᱦᱮᱱᱟ᱾ ᱛᱚ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾